ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ 5 ᱟᱱᱟᱜ ᱥᱮᱯᱴᱮᱢᱵᱚᱨ, ᱡᱟᱦᱟᱸ ᱫᱚ ᱴᱤᱪᱟᱨᱥ ᱰᱮ ᱢᱮᱱᱛᱮ ᱥᱟᱱᱟᱢ ᱜᱮᱵᱚᱱ ᱵᱟᱲᱟᱭᱟ᱾ ᱟᱫᱚ ᱱᱚᱝᱠᱟᱱᱟᱜ ᱢᱤᱫᱴᱟᱝ ᱫᱤᱱ ᱨᱮ ᱟᱵᱚ ᱛᱟᱞᱟᱨᱮ ᱚᱱᱚᱞᱤᱭᱟᱹ ᱢᱟᱱᱚᱛᱟᱱ ᱫᱟᱥᱚᱨᱚᱛᱷᱤ ᱢᱟᱹᱡᱷᱤ, ᱩᱱᱤ ᱵᱤᱴᱤ ᱚᱱᱩᱯᱨᱮᱨᱚᱱᱟ ᱢᱟᱹᱡᱷᱤ, ᱩᱱᱤ ᱥᱟᱶᱛᱮ ᱨᱚᱯᱚᱲᱟᱵᱚᱱ ᱟᱨ ᱜᱟᱞᱢᱟᱨᱟᱣ ᱟᱵᱚᱱ᱾ ᱪᱮᱫᱟᱜ ᱥᱮ ᱵᱟᱝᱢᱟ ᱩᱱᱤ ᱫᱚ ᱱᱤᱛ ᱦᱟᱹᱵᱤᱡ ᱛᱮ ᱡᱟᱦᱟᱸ ᱵᱚᱱ ᱩᱱᱤ ᱞᱟᱹᱭ ᱛᱮᱵᱚᱱ ᱵᱟᱲᱟᱭ ᱜᱚᱫ ᱟᱠᱟᱫᱟ ᱡᱮ ᱚᱞᱚᱜ ᱯᱟᱲᱦᱟᱣ ᱡᱚᱜᱚᱛ ᱨᱮ ᱟᱹᱰᱤ ᱢᱟᱨᱟᱝ ᱢᱤᱫᱴᱟᱝ ᱩᱨᱩᱢᱟᱱᱟᱜ ᱩᱯᱨᱩᱢᱟᱱᱟᱜ ᱴᱷᱟᱶ ᱨᱮ ᱥᱮᱴᱮᱨ ᱟᱠᱟᱱᱟᱭ᱾ 2019 ᱢᱟᱫᱽᱫᱷᱚᱢᱤᱠ ᱯᱚᱨᱤᱠᱠᱷᱟ ᱚᱠᱛᱚ ᱨᱮᱦᱚᱸ ᱟᱨ 2021 ᱨᱮᱱᱟᱜ HS ᱯᱚᱨᱤᱠᱠᱷᱟ ᱨᱮᱦᱚᱸ ᱟᱵᱚ ᱠᱚ ᱛᱟᱞᱟᱨᱮ ST ᱠᱚ ᱢᱩᱫᱽᱨᱮ ᱥᱚᱨᱮᱥ ᱟᱱᱟᱜ ᱢᱤᱫᱴᱟᱝ ᱴᱷᱟᱶ ᱮ ᱦᱟᱢᱮᱴ ᱟᱠᱟᱫᱟ ᱥᱮ ᱱᱟᱢᱵᱟᱨ ᱮ ᱦᱟᱢᱮᱴ ᱟᱠᱟᱫᱟ᱾ ᱩᱱᱤ ᱵᱤᱴᱤ ᱥᱟᱶ ᱛᱮᱜᱮ ᱵᱚᱱ ᱨᱚᱯᱚᱲᱟ᱾ ᱟᱪᱪᱷᱟ, ᱛᱮᱦᱮᱧᱟᱜ ᱱᱚᱣᱟ ᱜᱟᱞᱢᱟᱨᱟᱣ ᱨᱮ ᱵᱤᱴᱤ ᱚᱱᱩᱯᱨᱮᱨᱚᱱᱟ ᱢᱟᱹᱡᱷᱤ, ᱥᱟᱹᱜᱩᱱ ᱫᱟᱨᱟᱢ᱾ ᱡᱚᱦᱟᱨ, ᱤᱧ ᱯᱟᱦᱴᱟ ᱠᱷᱚᱱ ᱥᱟᱱᱟᱢ ᱠᱚᱜᱮ᱾ ᱟᱪᱪᱷᱟ ᱵᱤᱴᱤ, ᱟᱢ ᱡᱮ ᱱᱩᱱᱟᱹᱜ ᱢᱚᱡᱽ ᱢᱤᱫᱴᱟᱝ ᱨᱮᱡᱟᱞᱴ ᱠᱟᱜ ᱛᱟᱵᱚᱱᱟᱢ 2019 ᱨᱮᱦᱚᱸ ᱢᱟᱫᱽᱫᱷᱚᱢᱤᱠ ᱨᱮ ᱟᱨ 2021 ᱨᱮᱦᱚᱸ ᱟᱢᱟᱜ ᱱᱟᱯᱟᱭ ᱨᱮᱡᱟᱞᱴ ᱛᱟᱢ, ᱟᱫᱚ ᱱᱚᱣᱟ ᱠᱚ ᱞᱟᱹᱭᱛᱮ ᱟᱢ ᱡᱩᱫᱤ ᱟᱢᱟᱜ ᱱᱟᱢᱵᱟᱨ ᱠᱚ ᱪᱮᱫ ᱞᱮᱠᱟᱢ ᱧᱟᱢ ᱠᱟᱫᱟ, ᱠᱷᱟᱴᱚ ᱢᱟᱪᱷᱟᱛᱮᱢ ᱞᱟᱹᱭ ᱛᱟᱵᱚᱱᱟ᱾ 2019 ᱨᱮ ᱤᱧ ᱢᱟᱫᱽᱫᱷᱚᱢᱤᱠ ᱤᱧ ᱮᱢ ᱞᱮᱫᱟ, ᱚᱱᱟ ᱨᱮᱫᱚᱧ ᱧᱟᱢ ᱞᱮᱫᱟ 675 ᱱᱟᱢᱵᱟᱨ, 700 ᱱᱟᱢᱵᱟᱨ ᱢᱚᱫᱽᱫᱷᱮ᱾ ᱯᱟᱨᱥᱮᱱᱴᱮᱡᱽ ᱫᱚ ᱦᱩᱭ ᱞᱮᱱ ᱛᱤᱧᱟ 96.43%᱾ ᱟᱨ 2021 ᱨᱮ ᱩᱪᱪᱚ ᱢᱟᱫᱽᱫᱷᱚᱢᱤᱠ ᱨᱮᱫᱚᱧ ᱧᱟᱢ ᱠᱟᱫᱟ 489, 500 ᱢᱚᱫᱽᱫᱷᱮ᱾ ᱟᱨ ᱯᱟᱨᱥᱮᱱᱴᱮᱡᱽ ᱫᱚ ᱦᱩᱭᱩᱜ ᱠᱟᱱ ᱛᱤᱧᱟ 97.8%᱾ ᱟᱢ ᱡᱮ ᱱᱚᱝᱠᱟ ᱱᱟᱢᱵᱟᱨᱮᱢ ᱧᱟᱢ ᱠᱮᱫᱟ, ᱱᱚᱣᱟ ᱱᱟᱢᱵᱟᱨ ᱧᱟᱢ ᱠᱟᱛᱮ ᱟᱢ ᱛᱤᱱᱟᱹᱜ ᱴᱟ ᱨᱟᱹᱥᱠᱟᱹᱢ ᱟᱴᱠᱟᱨ ᱠᱟᱫᱟ? ᱵᱷᱟᱹᱜᱤ ᱜᱮ ᱨᱟᱹᱥᱠᱟᱹᱧ ᱟᱴᱠᱟᱨ ᱠᱟᱫᱟ, ᱠᱤᱱᱛᱩ ᱡᱩᱫᱤ ᱟᱨᱚ ᱠᱤᱪᱷᱩ ᱱᱟᱢᱵᱟᱨ ᱰᱷᱮᱨᱤᱧ ᱧᱟᱢ ᱠᱮᱭᱟ, ᱛᱟᱦᱞᱮ ᱟᱨᱚ ᱠᱷᱩᱥᱤ ᱦᱩᱭ ᱠᱚᱜᱼᱟ᱾ ᱟᱪᱪᱷᱟ, ᱟᱨ ᱚᱠᱟ ᱠᱚ ᱥᱟᱵᱡᱮᱠᱴ ᱨᱮ ᱟᱨ ᱵᱟᱹᱲᱛᱤ ᱱᱟᱢᱵᱟᱨᱮᱢ ᱟᱸᱥ ᱞᱮᱱᱟ? ᱥᱟᱵᱡᱮᱠᱴ ᱵᱚᱞᱛᱮ ᱮᱠᱴᱩ ᱯᱷᱤᱡᱤᱠᱥ ᱟᱨ ᱢᱮᱛᱷ ᱨᱮ ᱮᱠᱴᱩ ᱵᱟᱹᱲᱛᱤ ᱱᱟᱢᱵᱟᱨ ᱤᱧ ᱟᱸᱥ ᱞᱮᱱᱟ᱾ ᱟᱢ ᱛᱚ ᱥᱟᱭᱮᱱᱥ ᱛᱮᱢ ᱯᱟᱲᱦᱟᱣ ᱮᱱᱟ? ᱦᱮᱸ᱾ HS ᱨᱮᱫᱚ? ᱟᱪᱪᱷᱟ, ᱟᱫᱚ ᱱᱚᱜᱼᱚᱭ ᱡᱮ ᱱᱟᱢᱵᱟᱨ ᱠᱚᱢ ᱧᱟᱢ ᱟᱠᱟᱫ ᱛᱟᱵᱚᱱᱟ, ᱱᱤᱛᱚᱜ ᱫᱚ ᱟᱢᱟᱜ ᱩᱭᱦᱟᱹᱨ ᱪᱮᱫ? ᱢᱟᱱᱮ ᱚᱠᱟ ᱚᱠᱟ ᱞᱟᱭᱤᱱ ᱛᱮᱢ ᱯᱟᱲᱦᱟᱜᱼᱟ ᱥᱮ ᱚᱠᱟ ᱚᱠᱟ ᱥᱟᱵᱡᱮᱠᱴ ᱠᱚ ᱛᱮᱢ ᱯᱟᱲᱦᱟᱜᱼᱟ? ᱱᱤᱛ ᱫᱚ ᱤᱧ ᱫᱚ ᱢᱮᱰᱤᱠᱮᱞ ᱞᱟᱭᱤᱱ ᱥᱮᱫ ᱪᱟᱞᱟᱣ ᱨᱮᱱᱟᱜ ᱤᱪᱪᱷᱟᱹ ᱢᱮᱱᱟᱜ ᱛᱤᱧᱟᱹ᱾ ᱡᱚᱭᱮᱱᱴ ᱮᱠᱡᱟᱢ ᱮᱢ ᱮᱢᱟ ᱥᱮᱢ ᱮᱢ ᱞᱮᱫᱟ? ᱤᱧ ᱫᱚ ᱱᱤᱴ ᱮᱠᱡᱟᱢ ᱤᱧ ᱮᱢᱟ, ᱡᱟᱦᱟᱸ ᱫᱚ ᱦᱩᱭᱩᱜᱼᱟ 12 ᱥᱮᱯᱴᱮᱢᱵᱚᱨ᱾ ᱚᱱᱟ ᱫᱚ ᱚᱞ ᱤᱱᱰᱤᱭᱟ ᱵᱮᱥᱤᱥ ᱨᱮᱱᱟᱜ ᱢᱮᱰᱤᱠᱮᱞ? ᱦᱮᱸ᱾ ᱟᱫᱚ ᱟᱢ ᱡᱮ ᱱᱚᱜᱼᱚᱭ ᱥᱟᱭᱮᱱᱥ ᱛᱮᱢ ᱯᱟᱲᱦᱟᱣᱮᱱ ᱛᱟᱵᱚᱱᱟ ᱟᱨ ᱱᱚᱝᱠᱟ ᱢᱤᱫᱴᱟᱝ ᱨᱮᱡᱟᱞᱴ ᱠᱮᱫᱟᱢ, ᱱᱚᱣᱟ ᱚᱞᱚᱜ ᱯᱟᱲᱦᱟᱣ ᱨᱮ ᱚᱠᱚᱭ ᱠᱚᱣᱟᱜ ᱥᱟᱯᱳᱨᱴ ᱵᱟᱹᱲᱛᱤ ᱟᱠᱟᱨ ᱛᱮᱢ ᱧᱟᱢ ᱟᱠᱟᱫᱟ? ᱡᱚᱛᱚ ᱠᱷᱚᱱ ᱵᱟᱹᱲᱛᱤ ᱫᱚ ᱵᱟᱵᱟ ᱟᱨ ᱜᱚᱜᱚᱣᱟᱜ ᱥᱟᱯᱳᱨᱴ, ᱛᱟᱨᱯᱚᱨᱮ ᱥᱠᱩᱞ ᱨᱮᱱ ᱢᱟᱪᱮᱫ ᱠᱚ, ᱴᱤᱭᱩᱥᱚᱱ ᱨᱮᱱ ᱢᱟᱪᱮᱫ ᱠᱚ, ᱡᱚᱛᱚ ᱦᱚᱲᱟᱜ ᱥᱟᱯᱳᱨᱴ ᱜᱤᱧ ᱧᱟᱢ ᱟᱠᱟᱫᱟ᱾ ᱟᱪᱪᱷᱟ, ᱟᱪᱪᱷᱟ᱾ ᱟᱨ ᱱᱮᱥ ᱫᱚ ᱱᱚᱝᱠᱟ ᱠᱳᱵᱷᱤᱰ ᱛᱟᱞᱟ ᱛᱮᱜᱮ ᱯᱟᱨᱚᱢᱮᱱᱟ, ᱟᱨ ᱚᱱᱟ ᱛᱟᱞᱟ ᱨᱮᱦᱚᱸ ᱢᱟᱱᱮ ᱚᱞᱚᱜ ᱯᱟᱲᱦᱟᱜ ᱚᱠᱟ ᱞᱮᱠᱟ ᱵᱷᱟᱵᱛᱮᱢ ᱪᱟᱹᱞᱩ ᱫᱚᱦᱚ ᱞᱮᱫᱟ? ᱠᱳᱵᱷᱤᱰ ᱥᱚᱢᱚᱭ ᱨᱮᱫᱚ ᱱᱚᱣᱟ ᱚᱱᱞᱟᱭᱤᱱ ᱠᱞᱟᱥᱮᱥ ᱪᱟᱹᱞᱩ ᱛᱟᱦᱮᱸ ᱠᱟᱱ ᱛᱟᱞᱮᱭᱟ, ᱛᱚ ᱚᱱᱞᱟᱭᱤᱱ ᱛᱮᱜᱮᱧ ᱠᱞᱟᱥ ᱮᱫ ᱛᱟᱦᱮᱱᱟ, ᱠᱤᱱᱛᱩ ᱚᱯᱷᱞᱟᱭᱤᱱ ᱠᱞᱟᱥ ᱜᱮ ᱴᱷᱤᱠ ᱵᱩᱡᱷᱟᱹᱜ ᱠᱟᱱᱟ, ᱚᱱᱞᱟᱭᱤᱱ ᱠᱞᱟᱥ ᱫᱚ ᱩᱱᱟᱹᱜ ᱵᱷᱟᱹᱜᱤ ᱵᱟᱝ ᱵᱩᱡᱷᱟᱹᱜ ᱠᱟᱱᱟ᱾ ᱚᱯᱷᱞᱟᱭᱤᱱ ᱛᱮᱜᱮ᱾ ᱚᱱᱞᱟᱭᱤᱱ ᱫᱚ ᱢᱟᱱᱮ ᱢᱳᱵᱟᱭᱤᱞ ᱨᱮᱱᱟᱜ ᱥᱠᱨᱤᱱ ᱨᱮ ᱠᱚᱭᱚᱜ ᱠᱚᱭᱚᱜ ᱛᱮ ᱥᱮ ᱞᱩᱛᱩᱨ ᱨᱮ ᱦᱮᱰᱯᱷᱳᱱ ᱞᱟᱜᱟᱣ ᱛᱮ, ᱟᱹᱰᱤ ᱜᱷᱟᱹᱲᱤᱡ ᱫᱚ ᱱᱟᱯᱟᱭ ᱦᱚᱸ ᱵᱟᱝ ᱵᱩᱡᱷᱟᱹᱜᱼᱟ᱾ ᱟᱨ ᱚᱯᱷᱞᱟᱭᱤᱱ ᱫᱚ ᱮᱠᱫᱚᱢ ᱥᱟᱢᱟᱝ ᱥᱟᱢᱟᱝ ᱡᱟᱦᱟᱸ ᱯᱟᱲᱦᱟᱣ ᱦᱩᱭᱩᱜᱼᱟ, ᱚᱱᱟ ᱨᱮᱱᱟᱜ ᱵᱩᱡᱽ ᱛᱮᱦᱚᱸ ᱟᱨ ᱵᱩᱡᱷᱟᱹᱣ ᱛᱮᱦᱚᱸ ᱚᱱᱟ ᱫᱚ ᱵᱟᱱᱟᱨ ᱜᱮ ᱥᱩᱵᱤᱫᱷᱟ ᱛᱟᱦᱮᱸᱱᱟ᱾ ᱦᱮᱸ, ᱚᱯᱷᱞᱟᱭᱤᱱ ᱨᱮᱫᱚ ᱥᱮᱨ ᱟᱨ ᱥᱴᱩᱰᱮᱱᱴ ᱮᱠᱫᱚᱢ ᱯᱷᱮᱥ ᱴᱩ ᱯᱷᱮᱥ ᱛᱟᱦᱮᱸ ᱦᱩᱭᱩᱜᱼᱟ ᱥᱮ, ᱚᱱᱟᱛᱮ ᱚᱯᱷᱞᱟᱭᱤᱱ ᱴᱤᱭᱩᱥᱚᱱ ᱫᱚ ᱵᱟᱝᱠᱷᱟᱡ ᱯᱟᱲᱦᱟᱣ ᱫᱚ ᱵᱷᱟᱹᱜᱤ ᱵᱩᱡᱷᱟᱹᱜᱼᱟ, ᱠᱤᱱᱛᱩ ᱚᱱᱞᱟᱭᱤᱱ ᱨᱮᱫᱚ ᱥᱟᱨᱟᱠᱷᱚᱱ ᱞᱮᱯᱴᱚᱯ ᱵᱟᱝᱠᱷᱟᱡ ᱯᱷᱳᱱ ᱥᱟᱢᱱᱮ ᱨᱮᱜᱮ ᱫᱩᱲᱩᱵ ᱦᱩᱭᱩᱜᱼᱟ, ᱚᱱᱟ ᱫᱚ ᱵᱳᱨᱤᱝ ᱜᱮ ᱵᱩᱡᱷᱟᱹᱜᱼᱟ ᱫᱚᱢᱮ᱾ ᱦᱮᱸ᱾ ᱟᱫᱚ ᱱᱚᱣᱟ ᱞᱟᱹᱭᱛᱮ ᱱᱚᱝᱠᱟ ᱱᱟᱯᱟᱭ ᱨᱮᱡᱟᱞᱴ ᱞᱟᱹᱭᱛᱮ ᱥᱚᱨᱠᱟᱨ ᱯᱟᱦᱴᱟ ᱠᱷᱚᱱ ᱥᱮ ᱠᱳᱱᱳ ᱥᱚᱝᱜᱚᱴᱷᱚᱱ ᱯᱟᱦᱴᱟ ᱠᱷᱚᱱ ᱚᱠᱟ ᱞᱮᱠᱟ ᱥᱟᱨᱦᱟᱣᱱᱟ ᱠᱚ ᱚᱱᱠᱟᱱᱟᱜ ᱡᱟᱦᱟᱱᱟᱜ ᱮᱢ ᱧᱟᱢ ᱮᱢᱟᱱ ᱠᱮᱫᱟ? ᱦᱮᱸ, ᱱᱤᱛ ᱦᱟᱹᱵᱤᱡ ᱫᱚ ᱱᱚᱵᱟᱱᱱᱚ ᱠᱷᱚᱡ ᱥᱟᱨᱦᱟᱣ ᱤᱧ ᱧᱟᱢ ᱟᱠᱟᱫᱟ, ᱡᱟᱦᱟᱸ ᱫᱚ ᱱᱮᱥ ᱫᱚ ᱦᱩᱭ ᱞᱮᱱᱟ ᱵᱟᱸᱠᱩᱲᱟ ᱨᱚᱵᱤᱱᱫᱨᱚ ᱵᱷᱚᱵᱚᱱ ᱨᱮ᱾ ᱟᱪᱪᱷᱟ᱾ ᱚᱱᱞᱟᱭᱤᱱ ᱛᱮ ᱦᱩᱭ ᱞᱮᱱᱟ ᱚᱱᱟ ᱥᱚᱢᱵᱚᱨᱫᱷᱚᱱᱟ ᱫᱚ᱾ ᱟᱞᱮ ᱫᱚᱞᱮ ᱛᱟᱦᱮᱸ ᱠᱟᱱᱟ ᱨᱚᱵᱤᱱᱫᱨᱚ ᱥᱚᱫᱚᱱ ᱨᱮ, ᱮᱭ ᱨᱚᱵᱤᱱᱫᱨᱚ ᱵᱷᱚᱵᱚᱱ ᱨᱮ, ᱟᱨ ᱢᱚᱢᱚᱛᱟ ᱵᱚᱱᱫᱳᱯᱟᱫᱽᱫᱷᱟᱭ ᱫᱚᱭ ᱛᱟᱦᱮᱸ ᱠᱟᱱᱟ ᱱᱚᱵᱟᱱᱱᱚ ᱨᱮ᱾ ᱚᱸᱰᱮ ᱠᱷᱚᱡ ᱛᱮᱜᱮ ᱚᱱᱞᱟᱭᱤᱱ ᱛᱮᱜᱮ ᱥᱚᱢᱵᱚᱨᱫᱷᱚᱱᱟ ᱦᱩᱭ ᱞᱮᱱᱟ᱾ ᱟᱪᱪᱷᱟ, ᱟᱪᱪᱷᱟ, ᱟᱯᱮ ᱠᱤ ᱡᱟᱦᱟᱱᱟᱜ ᱨᱚᱲ ᱨᱮᱱᱟᱜ ᱫᱟᱣ ᱠᱚ ᱮᱢᱟᱜ ᱯᱮ ᱛᱟᱦᱮᱸᱫ ᱡᱮ ᱟᱯᱮᱭᱟᱜ ᱠᱟᱛᱷᱟ ᱠᱚ ᱞᱟᱹᱭ ᱥᱚᱫᱚᱨ ᱞᱟᱹᱜᱤᱫ, ᱡᱟᱦᱟᱸ ᱫᱚ ᱟᱵᱚᱨᱮᱱ ᱢᱩᱠᱠᱷᱚᱢᱚᱱᱛᱨᱤ ᱟᱸᱡᱚᱢᱟᱭ, ᱱᱚᱝᱠᱟᱱᱟᱜ ᱠᱤᱪᱷᱩ ᱫᱟᱣ ᱠᱚ ᱮᱢᱟᱜ ᱯᱮ ᱛᱟᱦᱮᱸᱫ? ᱥᱮᱨᱚᱠᱚᱢ ᱠᱚᱛᱷᱳᱯᱚᱠᱚᱛᱷᱚᱱ ᱫᱚ ᱵᱟᱝ ᱦᱩᱭ ᱞᱮᱱᱟ᱾ ᱢᱩᱠᱠᱷᱚᱢᱚᱱᱛᱨᱤ ᱜᱮ ᱱᱤᱡᱮ ᱟᱞᱮ ᱥᱟᱨᱦᱟᱣ ᱮ ᱮᱢᱟᱜ ᱞᱮᱭᱟ, ᱠᱤᱱᱛᱩ ᱟᱞᱮ ᱫᱚ ᱩᱱᱟᱹᱜ ᱥᱩᱡᱳᱜᱽ ᱫᱚ ᱵᱟᱞᱮ ᱧᱟᱢ ᱞᱮᱫᱟ ᱠᱚᱛᱷᱳᱯᱚᱠᱚᱛᱷᱚᱱ ᱨᱮᱱᱟᱜ᱾ ᱟᱪᱪᱷᱟ, ᱪᱮᱫ ᱠᱚ ᱢᱤᱫ ᱵᱟᱨ ᱠᱟᱛᱷᱟ ᱡᱩᱫᱤᱢ ᱞᱟᱹᱭᱟ, ᱪᱮᱫ ᱠᱚᱭ ᱞᱟᱹᱭ ᱠᱮᱫᱟᱭ? ᱢᱮᱱ ᱠᱮᱫᱟᱭ ᱡᱮ ᱯᱨᱚᱛᱷᱚᱢ ᱨᱮᱫᱚ ᱟᱞᱮᱭᱟᱜ ᱡᱟᱦᱟᱸ ᱨᱮᱡᱟᱞᱴ ᱦᱩᱭ ᱠᱟᱱᱟ, ᱚᱱᱟ ᱱᱤᱭᱮᱛᱮ ᱥᱟᱨᱦᱟᱣ ᱮ ᱮᱢ ᱠᱟᱜ ᱞᱮᱭᱟ᱾ ᱢᱟᱱᱮ ᱚᱞᱚᱜ ᱯᱟᱲᱦᱟᱣ ᱥᱟᱶ ᱥᱟᱶᱛᱮ ᱡᱤᱭᱚᱱ ᱨᱮ ᱞᱟᱦᱟ ᱤᱫᱤ ᱨᱮᱱᱟᱜ ᱠᱟᱛᱷᱟ ᱜᱮ ᱞᱟᱹᱭ ᱥᱚᱫᱚᱨ ᱠᱮᱫᱟᱭ᱾ ᱦᱮᱸ᱾ ᱟᱫᱚ ᱱᱤᱭᱟᱹ ᱛᱟᱭᱚᱢ ᱦᱟᱸᱜ ᱟᱢ ᱛᱚ ᱢᱮᱰᱤᱠᱮᱞ ᱟᱛᱮ ᱯᱟᱲᱦᱟᱣ ᱨᱮᱱᱟᱜ ᱡᱚᱠᱷᱚᱱ ᱤᱪᱪᱷᱟᱹ ᱛᱟᱢ, ᱛᱟᱦᱚᱞᱮ ᱠᱷᱟᱱ ᱚᱱᱟ ᱯᱨᱚᱯᱷᱮᱥᱚᱱ, ᱢᱟᱱᱮ ᱢᱮᱰᱤᱠᱮᱞ ᱨᱮᱱᱟᱜ ᱯᱨᱚᱯᱷᱮᱥᱚᱱ ᱟᱢ ᱛᱤᱱᱟᱹᱜ ᱴᱟᱢ ᱠᱩᱥᱤᱭᱟᱜᱼᱟ? ᱰᱟᱠᱛᱟᱨ ᱦᱩᱭᱩᱜ ᱥᱮ ᱢᱮᱰᱤᱠᱮᱞ ᱞᱟᱭᱤᱱ ᱛᱮ ᱱᱚᱣᱟ ᱠᱚ ᱠᱟᱹᱢᱤ ᱟᱨ ᱪᱮᱫ? ᱠᱩᱥᱤᱭᱟᱜ ᱟᱹᱧ᱾ ᱛᱟᱨᱯᱚᱨ ᱱᱤᱭᱟᱹ ᱠᱳᱵᱷᱤᱰ ᱯᱚᱨᱤᱥᱛᱷᱤᱛᱤ ᱨᱮᱵᱚᱱ ᱧᱮᱞ ᱮᱫᱟ ᱡᱮ ᱰᱟᱠᱛᱟᱨ ᱛᱤᱱᱟᱹᱜ ᱤᱢᱯᱚᱨᱴᱮᱱᱴ ᱟᱵᱚ ᱥᱳᱥᱟᱭᱴᱤ ᱞᱟᱹᱜᱤᱫ᱾ ᱛᱚ ᱱᱚᱣᱟ ᱧᱮᱞ ᱠᱟᱛᱮ ᱤᱧᱟᱹᱜ ᱤᱪᱪᱷᱟᱹ ᱰᱟᱠᱛᱟᱨ ᱦᱩᱭ ᱨᱮᱱᱟᱜ ᱜᱮ, ᱡᱟᱛᱮ ᱥᱳᱥᱟᱭᱴᱤ ᱨᱮ ᱤᱧ ᱦᱮᱞᱯ ᱫᱟᱲᱮᱭᱟᱠᱚ ᱡᱚᱛᱚ ᱦᱚᱲ᱾ ᱚᱱᱟ ᱞᱟᱹᱜᱤᱫ ᱜᱮ ᱤᱧᱟᱹᱜ ᱫᱚ ᱰᱟᱠᱛᱟᱨ ᱦᱩᱭ ᱨᱮᱱᱟᱜ ᱤᱪᱪᱷᱟᱹ᱾ ᱟᱪᱪᱷᱟ, ᱟᱪᱪᱷᱟ, ᱟᱹᱰᱤ ᱟᱹᱰᱤ ᱱᱟᱯᱟᱭ᱾ ᱮᱠᱫᱚᱢ ᱟᱢ ᱛᱚ, ᱟᱢ ᱡᱟᱦᱟᱸ ᱯᱚᱨᱤᱵᱟᱨ ᱥᱮ ᱜᱷᱟᱨᱚᱸᱡᱽ ᱨᱮ ᱡᱟᱦᱟᱸ ᱠᱷᱚᱱᱮᱢ ᱦᱟᱨᱟᱜ ᱠᱟᱱ ᱛᱟᱵᱚᱱᱟ, ᱮᱠᱟᱞ ᱚᱱᱟ ᱥᱟᱦᱤᱛᱛᱚ ᱥᱮ ᱥᱚᱝᱥᱠᱨᱤᱛᱤ ᱢᱤᱫᱴᱟᱝ ᱯᱚᱨᱤᱵᱟᱨ ᱠᱷᱚᱱᱟᱜ᱾ ᱛᱚ ᱱᱚᱝᱠᱟᱱ ᱢᱤᱫᱴᱟᱝ ᱯᱚᱨᱤᱵᱟᱨ ᱠᱷᱚᱱ ᱮᱠᱟᱞ ᱢᱮᱰᱤᱠᱮᱞ ᱞᱟᱭᱤᱱ ᱨᱮᱱᱟᱜ ᱠᱟᱛᱷᱟᱢ ᱩᱭᱦᱟᱹᱨ ᱠᱮᱫᱟ, ᱱᱚᱣᱟ ᱨᱮᱦᱚᱸ ᱠᱤ ᱚᱲᱟᱜ ᱨᱮᱱᱟᱜ ᱚᱵᱚᱫᱟᱱ, ᱵᱟᱵᱟ ᱜᱚᱜᱚᱣᱟᱜ ᱚᱱᱠᱟᱱᱟᱜ ᱚᱵᱚᱫᱟᱱ ᱢᱮᱱᱟᱜᱼᱟ? ᱦᱮᱸ, ᱵᱟᱵᱟ ᱜᱚᱜᱚᱣᱟᱜ ᱫᱚ ᱥᱚᱵ ᱛᱷᱮᱠᱮ ᱵᱮᱥᱤ ᱩᱫᱽᱜᱟᱹᱣ ᱤᱧ ᱧᱟᱢ ᱠᱟᱫᱟ᱾ ᱩᱱᱠᱤᱱ ᱜᱮᱠᱤᱱ ᱢᱮᱱ ᱠᱟᱫᱤᱧᱟ, ᱩᱱᱠᱤᱱ ᱫᱚᱠᱤᱱ ᱢᱮᱱ ᱠᱟᱫᱤᱧᱟ, ᱡᱟᱦᱟᱸ ᱟᱢᱟᱜ ᱤᱪᱪᱷᱟᱹ, ᱚᱱᱟ ᱞᱟᱭᱤᱱ ᱛᱮᱢ ᱥᱮᱱ ᱫᱟᱲᱮᱭᱟᱜᱼᱟ᱾ ᱛᱚ ᱡᱚᱠᱷᱚᱱᱤᱧ ᱧᱮᱞ ᱮᱫᱟ ᱡᱮ ᱡᱚᱛᱚ ᱠᱷᱚᱡ ᱤᱢᱯᱚᱨᱴᱮᱱᱴ, ᱡᱚᱛᱚ ᱠᱷᱚᱡ ᱵᱟᱝ ᱨᱮᱦᱚᱸ, ᱢᱟᱱᱮ ᱫᱚᱢᱮ ᱤᱢᱯᱚᱨᱴᱮᱱᱴ ᱠᱟᱱᱟ ᱠᱚ ᱰᱟᱠᱛᱟᱨ ᱱᱚᱣᱟ ᱥᱳᱥᱟᱭᱴᱤ ᱨᱮ, ᱚᱱᱟ ᱦᱚᱛᱮᱡ ᱛᱮ ᱤᱧᱟᱹᱜ ᱰᱟᱠᱛᱟᱨ ᱦᱩᱭ ᱨᱮᱱᱟᱜ ᱤᱪᱪᱷᱟᱹ᱾ ᱵᱟᱵᱟ ᱟᱪᱪᱷᱟ, ᱥᱟᱭᱮᱱᱥ ᱫᱚ ᱮᱢᱱᱤ ᱛᱮᱜᱮ ᱠᱟᱹᱴᱤᱡ ᱡᱚᱴᱤᱞ ᱠᱚ ᱞᱟᱹᱭᱟ, ᱯᱷᱤᱡᱤᱠᱥ, ᱠᱮᱢᱮᱥᱴᱨᱤ, ᱢᱮᱛᱷ, ᱵᱟᱭᱳᱞᱚᱡᱤ, ᱢᱟᱱᱮ ᱢᱤᱫᱴᱟᱝ ᱡᱚᱴᱤᱞ ᱢᱤᱫᱴᱟᱝ ᱚᱫᱽᱫᱷᱟᱭ, ᱡᱟᱦᱟᱸ ᱫᱚ ᱜᱚᱞᱯᱚ ᱞᱮᱠᱟᱱᱟᱜ ᱫᱚ ᱵᱟᱝ ᱠᱟᱱᱟ, ᱮᱠᱫᱚᱢ ᱢᱟᱱᱮ ᱜᱚᱵᱮᱥᱚᱱᱟ ᱠᱟᱛᱮ, ᱛᱷᱤᱭᱳᱨᱤ ᱠᱚ, ᱡᱚᱛᱚ ᱡᱤᱱᱤᱥ ᱠᱚ ᱡᱟᱦᱟᱸ ᱠᱚ ᱯᱟᱸᱡᱟ ᱩᱰᱩᱠ ᱠᱟᱫᱟ, ᱚᱱᱟ ᱠᱚ ᱯᱟᱲᱦᱟᱣ ᱯᱟᱲᱦᱟᱣ ᱛᱮ ᱩᱫᱽᱫᱷᱟᱹᱨ ᱦᱩᱭᱩᱜᱼᱟ, ᱱᱚᱝᱠᱟ ᱢᱤᱫᱴᱟᱝ ᱡᱚᱴᱤᱞ ᱡᱤᱱᱤᱥ ᱠᱟᱱᱟ᱾ ᱟᱫᱚ ᱟᱢ ᱚᱱᱟ ᱠᱚ ᱯᱟᱲᱦᱟᱣ ᱛᱤᱱᱟᱹᱜ ᱴᱟ ᱥᱚᱞᱦᱮᱢ ᱵᱩᱡᱟ? ᱤᱧᱟᱹᱜ ᱢᱟᱱᱮ ᱥᱟᱭᱮᱱᱥ ᱥᱟᱵᱡᱮᱠᱴ ᱨᱮᱜᱮ ᱠᱟᱹᱴᱤᱡ ᱠᱷᱚᱡ ᱜᱮ ᱥᱟᱭᱮᱱᱥ ᱥᱟᱵᱡᱮᱠᱴ ᱯᱨᱚᱛᱤ ᱮᱴᱨᱟᱠᱥᱚᱱ ᱛᱟᱦᱮᱸ ᱠᱟᱱ ᱛᱤᱧ ᱜᱮᱭᱟ᱾ ᱡᱮᱢᱚᱱ ᱵᱟᱝᱞᱟ, ᱤᱝᱞᱤᱥ, ᱵᱟᱝᱠᱷᱟᱡ ᱦᱤᱥᱴᱨᱤ, ᱡᱤᱭᱳᱜᱨᱟᱯᱷᱤ, ᱚᱱᱟ ᱠᱚᱫᱚ ᱮᱠᱫᱚᱢ ᱵᱟᱹᱧ ᱠᱩᱥᱤᱭᱟᱜ ᱠᱟᱱ ᱛᱟᱦᱮᱱᱟ ᱤᱧ ᱫᱚ᱾ ᱠᱟᱹᱴᱤᱡ ᱠᱷᱚᱡ ᱜᱮ ᱢᱮᱛᱷ, ᱥᱟᱭᱮᱱᱥ, ᱱᱚᱣᱟ ᱠᱚᱫᱚ ᱫᱚᱢᱮᱧ ᱠᱩᱥᱤᱭᱟᱜ ᱠᱟᱱ ᱛᱟᱦᱮᱱᱟ᱾ ᱛᱚ ᱩᱱᱟᱹᱜ ᱠᱚᱴᱷᱤᱱ ᱫᱚ ᱵᱟᱹᱧ ᱵᱩᱡᱟ, ᱠᱤᱱᱛᱩ ᱤᱱᱴᱟᱨᱮᱥᱴᱤᱝ ᱤᱧ ᱵᱩᱡᱟ ᱫᱚᱢᱮ ᱱᱚᱣᱟ ᱥᱟᱵᱡᱮᱠᱴ᱾ ᱦᱮᱸ, ᱟᱯᱮᱭᱟᱜ ᱟᱹᱛᱩ ᱚᱲᱟᱜ ᱟᱨ ᱟᱯᱮᱭᱟᱜ ᱱᱤᱛᱚᱜ ᱛᱟᱦᱮᱱ ᱚᱲᱟᱜ, ᱚᱱᱟ ᱠᱚ ᱤᱫᱤ ᱠᱟᱛᱮ ᱠᱟᱹᱴᱤᱡ ᱞᱟᱹᱭ ᱛᱟᱵᱚᱱ᱾ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱨᱮᱱᱟᱜ ᱨᱚᱜᱷᱩᱱᱟᱛᱷᱯᱩᱨ ᱛᱷᱟᱱᱟ ᱨᱮᱱᱟᱜ ᱰᱤᱜᱟᱹᱰᱤ ᱟᱛᱳ ᱨᱮ᱾ ᱟᱨ ᱱᱤᱛᱚᱜ ᱫᱚᱞᱮ ᱛᱟᱦᱮᱱᱟ ᱵᱟᱸᱠᱩᱲᱟ ᱡᱮᱞᱟ ᱨᱮᱱᱟᱜ ᱵᱤᱥᱱᱩᱯᱩᱨ ᱨᱮ᱾ ᱟᱪᱪᱷᱟ, ᱟᱪᱪᱷᱟ᱾ ᱟᱫᱚ ᱛᱟᱦᱞᱮ ᱚᱲᱟᱜ ᱠᱚ ᱫᱚ ᱯᱮ ᱥᱮᱱ ᱵᱟᱲᱟᱜ ᱜᱮᱭᱟ, ᱟᱹᱛᱩ ᱚᱲᱟᱜ ᱫᱚ? ᱦᱮᱸ, ᱥᱮᱱ ᱵᱟᱲᱟᱜ ᱜᱮᱭᱟᱞᱮ ᱚᱱᱛᱮ ᱫᱚ᱾ ᱟᱪᱪᱷᱟ᱾ ᱟᱫᱚ ᱢᱤᱫᱴᱟᱝ ᱡᱤᱱᱤᱥ ᱠᱚ ᱞᱟᱹᱭᱟ, ᱱᱮᱛᱟᱨ ᱨᱮᱱ ᱢᱟᱹᱭ ᱵᱟᱹᱵᱩ ᱠᱚᱫᱚ ᱚᱞᱚᱜ ᱯᱟᱲᱦᱟᱣ ᱥᱮᱬᱟᱭ ᱫᱟᱠᱚ, ᱵᱟᱡᱟᱨ ᱠᱚᱨᱮ ᱠᱚ ᱛᱟᱦᱮᱱ ᱠᱟᱱᱟ, ᱟᱹᱛᱩ ᱚᱲᱟᱜ ᱥᱟᱶᱛᱮ ᱠᱳᱱᱳ ᱡᱳᱜᱟᱡᱳᱜᱽ ᱵᱟᱝ ᱛᱟᱦᱮᱱ ᱠᱟᱱ ᱛᱟᱠᱚᱣᱟ, ᱥᱟᱱᱛᱟᱲᱤ ᱨᱚᱲ ᱠᱚᱦᱚᱸ ᱵᱟᱝ ᱠᱚ ᱥᱮᱬᱟᱭᱮᱫᱟ᱾ ᱟᱨ ᱟᱢ ᱛᱚ ᱟᱹᱰᱤ ᱴᱷᱟᱢ ᱴᱷᱟᱢ ᱥᱟᱱᱛᱟᱲᱤ ᱛᱮᱢ ᱨᱚᱲ ᱫᱟᱲᱮᱭᱟᱜ ᱠᱟᱱᱟ, ᱥᱟᱶᱛᱮ ᱟᱹᱛᱩ ᱚᱲᱟᱜ ᱠᱚᱦᱚᱸᱢ ᱥᱮᱱᱚᱜᱼᱟ᱾ ᱱᱚᱣᱟ ᱫᱚ ᱟᱢ ᱛᱤᱱᱟᱹᱜ ᱴᱟ ᱠᱩᱥᱤᱢ ᱵᱩᱡᱷᱟᱹᱣ ᱮᱫᱟ ᱡᱮ ᱡᱚᱛᱚ ᱠᱤᱪᱷᱩ ᱟᱢ ᱫᱚᱢ ᱵᱟᱲᱟᱭᱟ, ᱥᱟᱶ ᱥᱟᱶᱛᱮ ᱚᱞᱚᱜ ᱯᱟᱲᱦᱟᱣ ᱦᱚᱸ ᱵᱷᱟᱜᱮᱢ ᱫᱟᱲᱮᱭᱟᱜ ᱠᱟᱱᱟ? ᱵᱟᱝ, ᱤᱧᱟᱹᱜ ᱫᱚ ᱢᱟᱱᱮ ᱡᱚᱠᱷᱚᱱ ᱠᱟᱹᱴᱤᱡ ᱤᱧ ᱛᱟᱦᱮᱸ ᱠᱟᱱᱟ, ᱮᱠᱫᱚᱢ ᱠᱟᱹᱴᱤᱡ, ᱛᱚᱠᱷᱚᱱ ᱫᱚ ᱟᱞᱮ ᱫᱚ ᱢᱟᱢᱟ ᱚᱲᱟᱜ ᱨᱮᱞᱮ ᱛᱟᱦᱮᱸ ᱠᱟᱱ ᱛᱟᱦᱮᱱᱟ᱾ ᱛᱚ ᱢᱟᱱᱮ ᱤᱧᱟᱹᱜ ᱢᱟᱛᱨᱤ ᱵᱷᱟᱥᱟ, ᱢᱟᱱᱮ ᱯᱨᱚᱛᱷᱚᱢ ᱡᱟᱦᱟᱸ ᱵᱷᱟᱥᱟᱧ ᱥᱮᱬᱟ ᱟᱠᱟᱫᱟ, ᱚᱱᱟ ᱫᱚ ᱥᱟᱱᱛᱟᱞᱤ ᱜᱮ ᱠᱟᱱᱟ᱾ ᱤᱧ ᱫᱚ ᱵᱟᱝᱞᱟ ᱜᱮ ᱡᱚᱠᱷᱚᱱ ᱱᱚᱰᱮ ᱵᱤᱥᱱᱩᱯᱩᱨ ᱞᱮ ᱦᱮᱡ ᱞᱮᱱᱟ, ᱱᱚᱰᱮ ᱦᱮᱡ ᱠᱟᱛᱮ ᱤᱧ ᱫᱚ ᱵᱟᱝᱞᱟᱧ ᱥᱮᱬᱟ ᱟᱠᱟᱫᱟ, ᱵᱟᱝᱠᱷᱟᱱ ᱯᱨᱚᱛᱷᱚᱢ ᱫᱚ ᱤᱧ ᱫᱚ ᱥᱟᱱᱛᱟᱲᱤ ᱵᱷᱟᱥᱟ ᱜᱤᱧ ᱥᱮᱬᱟ ᱟᱠᱟᱫᱟ᱾ ᱟᱪᱪᱷᱟ, ᱟᱹᱰᱤ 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 ᱢᱚᱡᱽ᱾ ᱟᱢ ᱫᱚ ᱥᱟᱱᱛᱟᱲᱤ ᱛᱮᱢ ᱯᱨᱚᱛᱷᱚᱢ ᱮᱠᱫᱚᱢ ᱡᱟᱱᱟᱢ ᱟᱲᱟᱝ ᱛᱮᱢ ᱥᱮᱬᱟ ᱟᱠᱟᱫᱟ ᱨᱚᱲ, ᱟᱨ ᱚᱞᱚᱜ ᱯᱟᱲᱦᱟᱣ ᱫᱚ ᱵᱟᱝᱞᱟ ᱢᱤᱰᱤᱭᱟᱢ? ᱦᱮᱸ, ᱵᱟᱝᱞᱟ ᱢᱤᱰᱤᱭᱟᱢ᱾ ᱟᱨ ᱱᱤᱛᱚᱜ ᱡᱮ ᱛᱟᱣ ᱚᱞᱪᱤᱠᱤᱧ ᱥᱮᱬᱟ ᱟᱠᱟᱫᱟ, ᱚᱞᱪᱤᱠᱤᱧ ᱯᱟᱲᱦᱟᱣ ᱫᱟᱲᱮᱭᱟᱜᱼᱟ᱾ ᱟᱪᱪᱷᱟ, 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 ᱟᱹᱰᱤ ᱢᱚᱡᱽ᱾ ᱟᱨ ᱱᱤᱛᱚᱜ ᱛᱚ ᱟᱨᱚ ᱦᱟᱸᱜ ᱤᱝᱞᱤᱥ ᱛᱮ ᱯᱟᱲᱦᱟᱣ ᱦᱩᱭᱩᱜ ᱛᱟᱢᱟ᱾ ᱦᱮᱸ᱾ ᱟᱫᱚ ᱱᱚᱣᱟ ᱞᱟᱹᱜᱤᱫ ᱪᱮᱫ ᱞᱮᱠᱟᱢ ᱥᱟᱯᱲᱟᱣ ᱟᱠᱟᱱᱟ ᱢᱚᱱᱮ? ᱵᱟᱝ, ᱤᱧ 10 ᱯᱚᱨᱡᱚᱱᱛᱚ ᱫᱚ ᱯᱩᱨᱟᱹ ᱵᱟᱝᱞᱟ ᱛᱟᱦᱮᱸ ᱠᱟᱱ ᱛᱤᱧᱟᱹ, ᱠᱤᱱᱛᱩ 11, 12 ᱠᱷᱚᱱ ᱤᱧ ᱫᱚ ᱯᱩᱨᱟᱹ ᱤᱝᱞᱤᱥ ᱵᱷᱟᱨᱥᱚᱱ ᱛᱮᱜᱮ ᱡᱚᱛᱚᱧ ᱯᱟᱲᱦᱟᱣᱮᱫ ᱛᱟᱦᱮᱱᱟ᱾ ᱟᱪᱪᱷᱟ, ᱛᱟᱦᱞᱮ ᱛᱚ ᱢᱤᱫᱴᱟᱝ ᱡᱟᱛᱮ ᱯᱚᱨᱚᱵᱚᱨᱛᱤ ᱛᱮ ᱚᱥᱩᱵᱤᱫᱷᱟ ᱵᱟᱝ ᱦᱩᱭᱩᱜ ᱛᱤᱧ, ᱚᱱᱟ ᱛᱮ ᱤᱝᱞᱤᱥ ᱛᱮ ᱯᱨᱮᱠᱴᱤᱥ ᱮᱫ ᱛᱟᱦᱮᱱᱟᱹᱧ ᱯᱟᱲᱦᱟᱣ᱾ ᱚᱱᱟ ᱛᱚ ᱢᱤᱫᱴᱟᱝ ᱵᱟᱹᱲᱛᱤ ᱥᱩᱵᱤᱫᱷᱟᱢ ᱧᱟᱢᱟ ᱱᱤᱛᱚᱜ ᱦᱟᱸᱜ ᱯᱟᱲᱦᱟᱣ ᱚᱠᱛᱚ ᱨᱮ᱾ ᱟᱫᱚ ᱯᱟᱲᱦᱟᱣ ᱥᱟᱶ ᱥᱟᱶᱛᱮ ᱟᱨ ᱪᱮᱫ ᱠᱚᱢ ᱠᱩᱥᱤᱭᱟᱜ ᱛᱟᱵᱚᱱᱟ? ᱚᱱᱠᱟᱱᱟᱜ ᱯᱟᱲᱦᱟᱣ ᱥᱟᱶ ᱥᱟᱶᱛᱮ ᱜᱚᱞᱯᱚ ᱵᱳᱭ ᱯᱟᱲᱦᱟᱣ ᱤᱧ ᱠᱩᱥᱤᱭᱟᱜᱼᱟ, ᱛᱟᱨᱯᱚᱨ ᱮᱱᱮᱡ, ᱥᱮᱨᱮᱧ, ᱪᱷᱚᱵᱤ ᱟᱸᱠᱟᱣ, ᱱᱚᱣᱟ ᱠᱚᱧ ᱠᱩᱥᱤᱭᱟᱜᱼᱟ᱾ ᱵᱟᱦ, ᱢᱟᱱᱮ ᱟᱹᱰᱤ ᱡᱷᱚᱛᱚ ᱨᱚᱠᱚᱢ ᱯᱨᱚᱛᱤᱵᱷᱟ ᱜᱮ ᱟᱢ ᱛᱟᱞᱟᱨᱮ ᱢᱮᱱᱟᱜᱼᱟ ᱛᱟᱦᱞᱮ ᱠᱷᱟᱱ᱾ ᱟᱹᱰᱤ ᱱᱟᱯᱟᱭ᱾ ᱟᱫᱚ ᱡᱟᱦᱟᱱᱟᱜ ᱱᱚᱝᱠᱟᱱᱟᱜ ᱠᱤᱪᱷᱩᱢ ᱞᱟᱹᱭ ᱥᱚᱫᱚᱨ ᱛᱟᱵᱚᱱᱟ ᱱᱤᱛᱚᱜ, ᱠᱳᱱᱳ ᱚᱱᱚᱬᱦᱮ ᱠᱤᱝᱵᱟ ᱥᱮᱨᱮᱧ? ᱦᱮᱸ ᱛᱚ, ᱛᱟᱦᱞᱮ ᱤᱧ ᱢᱤᱫᱴᱮᱡ ᱥᱚᱦᱨᱟᱭ ᱥᱮᱨᱮᱧ ᱤᱧ ᱟᱸᱡᱚᱢ ᱟᱵᱚᱱᱟ᱾ ᱚᱱᱟ ᱫᱚ ᱤᱧ ᱢᱟᱢᱟ ᱜᱚ ᱴᱷᱮᱱ ᱤᱧ ᱥᱮᱬᱟ ᱞᱮᱫᱟ᱾ ᱟᱪᱪᱷᱟ, ᱟᱪᱪᱷᱟ, ᱟᱪᱪᱷᱟ᱾ ᱡᱚᱦᱟᱨ᱾ ᱟᱹᱰᱤ ᱢᱚᱡᱽ ᱵᱤᱴᱤ, ᱟᱹᱰᱤ ᱢᱚᱡᱽ᱾ ᱢᱟᱱᱮ ᱥᱟᱹᱨᱤ ᱠᱟᱛᱷᱟ ᱞᱟᱹᱭᱛᱮ ᱟᱢ ᱛᱟᱞᱟᱨᱮ ᱱᱩᱱᱟᱹᱜ ᱜᱟᱱ ᱯᱨᱚᱛᱤᱵᱷᱟ, ᱥᱟᱹᱨᱤᱜᱮ ᱟᱞᱮ ᱥᱟᱱᱟᱢ ᱠᱚᱜᱮ ᱱᱚᱣᱟ ᱥᱮᱨᱮᱧ ᱟᱸᱡᱚᱢ ᱠᱟᱛᱮ ᱟᱢᱟᱜ ᱯᱨᱚᱛᱤᱵᱷᱟ ᱨᱮᱱᱟᱜ ᱱᱤᱛ ᱦᱟᱹᱵᱤᱡ ᱛᱮ ᱟᱢᱟᱜ ᱨᱮᱡᱟᱞᱴ ᱠᱚ ᱧᱮᱞ ᱠᱟᱛᱮ ᱟᱞᱮ ᱫᱚ ᱥᱟᱹᱨᱤᱜᱮ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ ᱵᱤᱴᱤ᱾ ᱟᱢᱟᱜ ᱛᱟᱲᱟᱢ ᱰᱟᱦᱟᱨ ᱟᱹᱰᱤ ᱥᱚᱨᱮᱥᱚᱜ ᱛᱟᱢᱟ᱾ ᱥᱚᱦᱨᱟᱭ ᱠᱚᱨᱮ ᱥᱮ ᱵᱟᱦᱟ ᱠᱚᱨᱮ ᱚᱲᱟᱜ ᱚᱲᱟᱜ ᱛᱚᱯᱮ ᱥᱮᱱᱚᱜ ᱜᱮᱭᱟ? ᱦᱮᱸ, ᱥᱚᱦᱨᱟᱭ ᱵᱟᱦᱟ ᱫᱚ ᱚᱲᱟᱜ ᱫᱚ ᱢᱟᱥᱴ ᱪᱟᱞᱟᱣ ᱦᱩᱭᱩᱜ ᱜᱮᱭᱟ᱾ ᱦᱮᱸ᱾ ᱟᱫᱚ ᱪᱮᱫ ᱚᱸᱰᱮ ᱥᱮᱱ ᱞᱮᱱᱠᱷᱟᱱ ᱪᱮᱫ ᱡᱚᱢ ᱠᱚ ᱵᱟᱹᱲᱛᱤᱢ ᱠᱩᱥᱤᱭᱟᱜᱼᱟ? ᱥᱚᱦᱨᱟᱭ ᱥᱚᱢᱚᱭ ᱫᱚ ᱡᱤᱞ ᱯᱤᱴᱷᱟᱹ ᱜᱮ, ᱥᱟᱨᱟᱫᱤᱱ ᱡᱤᱞ ᱯᱤᱴᱷᱟᱹ ᱜᱮ, ᱥᱮᱛᱟᱜ ᱠᱷᱚᱱ ᱡᱤᱞ ᱯᱤᱴᱷᱟᱹ᱾ ᱟᱨ ᱡᱤᱞ ᱯᱤᱴᱷᱟᱹ ᱡᱚᱢ ᱟᱨ ᱮᱱᱮᱡ, ᱥᱚᱦᱨᱟᱭ ᱮᱱᱮᱡ ᱫᱚᱢᱮᱧ ᱠᱩᱥᱤᱭᱟᱜᱼᱟ᱾ ᱢᱟᱱᱮ ᱥᱚᱦᱨᱟᱭ ᱥᱚᱢᱚᱭ ᱵᱟ ᱵᱟᱦᱟ ᱥᱚᱢᱚᱭ ᱮᱢᱱᱤ ᱛᱮ ᱢᱟᱱᱮ ᱫᱟᱠᱟ ᱡᱚᱢ ᱜᱮ ᱵᱟᱝ ᱦᱩᱭᱩᱜᱼᱟ, ᱥᱩᱫᱷᱩ ᱡᱤᱞ ᱯᱤᱴᱷᱟᱹ ᱠᱚᱜᱮ ᱡᱚᱢ ᱦᱩᱭᱩᱜᱼᱟ, ᱯᱤᱴᱷᱟᱹ ᱠᱚᱜᱮ ᱡᱚᱢ ᱦᱩᱭᱩᱜᱼᱟ, ᱥᱟᱹᱲᱤ ᱵᱟᱸᱫᱮ ᱠᱟᱛᱮ ᱮᱱᱮᱡ, ᱯᱟᱹᱧᱪᱤ ᱥᱟᱹᱲᱤ ᱵᱟᱸᱫᱮ ᱠᱟᱛᱮ ᱮᱱᱮᱡ ᱜᱮ ᱫᱚᱢᱮᱧ ᱠᱩᱥᱤᱭᱟᱜᱼᱟ᱾ ᱟᱪᱪᱷᱟ, ᱟᱪᱪᱷᱟ᱾ ᱟᱨ ᱛᱟᱦᱞᱮ ᱟᱯᱮ ᱫᱚ ᱛᱤᱱ ᱵᱚᱭᱦᱟᱜ ᱟᱯᱮ? ᱤᱧ ᱫᱚᱧ ᱮᱥᱠᱟᱨ ᱜᱮᱭᱟ᱾ ᱟᱪᱪᱷᱟ, ᱮᱥᱠᱟᱨ ᱜᱮ᱾ ᱚ, ᱟᱨ ᱛᱟᱦᱞᱮ ᱚᱲᱟᱜ ᱥᱮᱱ ᱞᱮᱱᱠᱷᱟᱱ ᱚᱸᱰᱮ ᱫᱚ ᱟᱨ ᱛᱟᱦᱞᱮ ᱩᱱᱠᱩ ᱜᱟᱛᱮ ᱠᱚ ᱢᱮᱱᱟᱜ ᱠᱚᱣᱟ? ᱦᱮᱸ, ᱫᱚᱢᱮ ᱜᱟᱱ ᱜᱟᱛᱮ ᱢᱮᱱᱟᱜ ᱠᱚᱣᱟ, ᱛᱟᱨᱯᱚᱨ ᱵᱳᱱ ᱠᱚ, ᱵᱷᱟᱭ ᱠᱚ ᱢᱮᱱᱟᱜ ᱠᱚᱣᱟ᱾ ᱜᱟᱞᱢᱟᱨᱟᱣ ᱢᱩᱪᱟᱹᱫ ᱥᱮᱫ ᱵᱚᱱ ᱦᱮᱡ ᱜᱚᱫ ᱠᱟᱱᱟ᱾ ᱟᱫᱚ ᱟᱨᱚ ᱡᱟᱦᱟᱸᱭ ᱠᱚ ᱦᱟᱸᱜ ᱚᱞᱚᱜ ᱯᱟᱲᱦᱟᱣ ᱥᱟᱶᱛᱮ ᱡᱚᱯᱲᱟᱣ ᱢᱮᱱᱟᱜ ᱠᱚ, ᱥᱟᱶ ᱥᱟᱶᱛᱮ ᱱᱚᱝᱠᱟ ᱵᱤᱵᱷᱤᱱᱱᱚ ᱠᱟᱞᱪᱟᱨᱟᱞ ᱠᱟᱹᱢᱤ ᱦᱚᱨᱟ ᱥᱟᱶᱛᱮ ᱡᱚᱯᱲᱟᱣ ᱢᱮᱱᱟᱜ ᱠᱚ, ᱱᱩᱠᱩ ᱡᱟᱦᱟᱸᱭ ᱛᱟᱭᱚᱢ ᱫᱟᱨᱟᱢ ᱨᱮᱱ ᱵᱚᱭᱦᱟ ᱵᱩᱦᱤᱱ ᱠᱚ ᱛᱟᱠᱚ ᱞᱟᱹᱜᱤᱫ ᱛᱮ ᱠᱤᱪᱷᱩ ᱥᱟᱡᱮᱥᱚᱱ ᱞᱟᱹᱭ ᱢᱮ, ᱡᱟᱦᱟᱸᱛᱮ ᱩᱱᱠᱩ ᱠᱚᱦᱚᱸ ᱚᱱᱠᱟᱱᱟᱜ ᱯᱟᱲᱦᱟᱣ ᱛᱮ, ᱚᱱᱠᱟᱱᱟᱜ ᱠᱟᱹᱢᱤ ᱛᱟᱞᱟ ᱛᱮᱠᱚ ᱞᱟᱦᱟ ᱫᱟᱲᱮᱭᱟᱜ ᱢᱟ᱾ ᱯᱨᱚᱛᱷᱚᱢ ᱨᱮᱫᱚ ᱴᱮᱠᱥᱴ ᱵᱩᱠ, ᱱᱳᱴᱥ, ᱱᱚᱣᱟ ᱠᱚᱫᱚ ᱯᱩᱨᱟᱹᱯᱩᱨᱤ ᱛᱷᱚᱨᱚᱞᱤ ᱯᱟᱲᱦᱟᱣ ᱦᱩᱭᱩᱜᱼᱟ, ᱯᱩᱨᱟᱹᱯᱩᱨᱤ ᱢᱩᱠᱷᱚᱥᱛᱚ ᱦᱩᱭᱩᱜᱼᱟ, ᱢᱟᱱᱮ ᱵᱩᱡᱽ ᱵᱩᱡᱽ ᱛᱮ ᱢᱩᱠᱷᱚᱥᱛᱚ ᱦᱩᱭᱩᱜᱼᱟ, ᱡᱮ ᱪᱮᱫ ᱠᱚᱱᱥᱮᱯᱴ, ᱢᱚᱡᱽ ᱠᱚᱛᱮ ᱵᱩᱡᱽ ᱦᱩᱭᱩᱜᱼᱟ ᱡᱮ ᱪᱮᱫ ᱠᱚᱱᱥᱮᱯᱴ ᱮ ᱞᱟᱹᱭ ᱮᱫᱟ, ᱚᱱᱟ ᱵᱩᱡᱽ ᱦᱩᱭᱩᱜᱼᱟ᱾ ᱟᱨ ᱯᱨᱚᱛᱮᱠ ᱫᱤᱱ ᱨᱮᱜᱩᱞᱟᱨᱞᱤ ᱠᱚᱥᱪᱮᱱᱥ ᱯᱨᱮᱠᱴᱤᱥ ᱦᱩᱭᱩᱜᱼᱟ, ᱟᱨ ᱨᱮᱜᱩᱞᱟᱨᱞᱤ ᱯᱟᱲᱦᱟᱣ ᱢᱚᱫᱽᱫᱷᱮ ᱫᱚ ᱛᱟᱦᱮᱸ ᱦᱩᱭᱩᱜ ᱜᱮᱭᱟ, ᱟᱨ ᱱᱤᱡᱮᱨ ᱢᱚᱫᱽᱫᱷᱮ ᱠᱚᱱᱯᱷᱤᱰᱮᱱᱥ ᱫᱚᱦᱚ ᱦᱩᱭᱩᱜᱼᱟ ᱡᱮ ᱦᱮᱸ, ᱤᱧ ᱵᱷᱟᱹᱜᱤᱧ ᱨᱮᱡᱟᱞᱴ ᱫᱟᱲᱮᱭᱟᱜᱼᱟ, ᱚᱱᱟ ᱠᱚᱱᱯᱷᱤᱰᱮᱱᱥ ᱫᱚ ᱢᱟᱥᱴ ᱫᱚᱦᱚ ᱦᱩᱭᱩᱜᱼᱟ ᱱᱤᱡᱮᱨ ᱢᱚᱫᱽᱫᱷᱮ᱾ ᱟᱨ ᱱᱚᱝᱠᱟ ᱛᱟᱞᱟ ᱛᱮᱜᱮ ᱱᱟᱯᱟᱭ ᱨᱮᱡᱟᱞᱴ ᱥᱟᱶᱛᱮ ᱵᱷᱟᱜᱮ ᱡᱟᱭᱜᱟ ᱨᱮ ᱥᱮᱴᱮᱨ ᱜᱟᱱᱚᱜᱼᱟ᱾ ᱛᱮᱦᱮᱧᱟᱜ ᱜᱟᱞᱢᱟᱨᱟᱣ ᱫᱚ ᱟᱫᱚ ᱵᱚᱱ ᱢᱩᱪᱟᱹᱫᱟ᱾ ᱟᱨ ᱱᱚᱣᱟ ᱡᱟᱦᱟᱸ ᱵᱚᱱ ᱜᱟᱞᱢᱟᱨᱟᱣ ᱠᱮᱫ ᱵᱤᱴᱤ ᱚᱱᱩᱯᱨᱮᱨᱚᱱᱟ ᱢᱟᱹᱡᱷᱤ ᱥᱟᱶᱛᱮ, ᱟᱭᱟᱜ ᱚᱞᱚᱜ ᱯᱟᱲᱦᱟᱣ ᱚᱠᱟ ᱞᱮᱠᱟ ᱵᱷᱟᱵᱛᱮ ᱯᱟᱲᱦᱟᱣᱟᱭ, ᱟᱨ ᱪᱮᱫ ᱪᱮᱫ ᱠᱟᱹᱢᱤ ᱠᱚᱭ ᱠᱩᱥᱤᱭᱟᱜᱼᱟᱭ, ᱱᱚᱣᱟ ᱠᱚ ᱥᱟᱱᱟᱢ ᱜᱮᱵᱚᱱ ᱟᱸᱡᱚᱢ ᱠᱮᱫᱟ᱾ ᱟᱨ ᱵᱤᱴᱤ, ᱟᱢᱟᱜ ᱛᱟᱲᱟᱢ ᱰᱟᱦᱟᱨ ᱱᱟᱯᱟᱭ ᱠᱚᱜ ᱢᱟ, ᱥᱟᱹᱜᱩᱱ ᱠᱚᱜ ᱢᱟ᱾ ᱟᱨ ᱥᱟᱨᱟ ᱫᱤᱱ ᱜᱮ ᱟᱞᱮ ᱯᱟᱦᱴᱟ ᱠᱷᱚᱱᱟᱜ ᱱᱚᱣᱟ ᱛᱷᱩᱢ, ᱟᱥᱤᱥ ᱟᱨ ᱥᱟᱨᱦᱟᱣ ᱫᱩᱞᱟᱹᱲ ᱛᱟᱦᱮᱱ ᱠᱟᱱᱟ᱾ ᱢᱟ ᱮᱱᱠᱷᱟᱱ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱥᱟᱱᱟᱢ ᱠᱚᱜᱮ ᱤᱧ ᱯᱟᱦᱴᱟ ᱠᱷᱚᱱ ᱦᱚᱸ ᱡᱚᱦᱟᱨ᱾